ᱡᱚᱦᱟᱨ, ᱤᱧ ᱞᱚᱫᱚᱢ ᱢᱩᱨᱢᱩ, ᱟᱯᱮ ᱥᱟᱱᱟᱢ ᱠᱚᱜᱮ ᱴᱨᱟᱭᱤᱵᱽ ᱴᱤᱵᱷᱤ ᱨᱮᱱᱟᱜ ᱱᱚᱣᱟ ᱵᱟᱹᱥᱤᱭᱟᱹᱢ ᱵᱮᱣᱨᱟ ᱠᱷᱚᱵᱚᱨ ᱟᱠᱷᱲᱟ ᱨᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ᱾ ᱫᱨᱚᱯᱚᱫᱤ ᱢᱩᱨᱢᱩ ᱡᱤᱛᱠᱟᱹᱨ ᱟᱠᱟᱱᱟᱭ, ᱢᱮᱱᱫᱚ ᱨᱟᱭᱥᱤᱱᱟ ᱦᱤᱞᱟ ᱨᱮᱱᱟᱜ ᱮᱠᱫᱚᱢ ᱥᱚᱨᱮᱥ ᱢᱟᱹᱪᱤ ᱨᱮᱭ ᱫᱩᱲᱩᱵ ᱟᱠᱟᱱᱟ᱾ ᱟᱨ ᱦᱚᱞᱟ ᱱᱚᱜᱼᱚᱭ ᱱᱚᱣᱟ ᱵᱷᱳᱴ ᱵᱟᱪᱷᱱᱟᱣ ᱨᱮᱱᱟᱜ ᱞᱮᱠᱷᱟ ᱡᱚᱠᱷᱟ ᱦᱩᱭ ᱥᱟᱹᱛ ᱮᱱᱟ᱾ ᱟᱨ ᱱᱚᱣᱟ ᱞᱮᱠᱷᱟ ᱡᱚᱠᱷᱟ ᱨᱮ ᱧᱮᱞ ᱟᱠᱟᱱᱟ ᱡᱮ ᱟᱭᱢᱟ ᱵᱷᱳᱴ ᱛᱮ ᱡᱤᱛᱠᱟᱹᱨ ᱟᱠᱟᱱᱟᱭ᱾ ᱟᱨ ᱚᱱᱟ ᱞᱮᱠᱟᱨᱮ ᱛᱟᱢᱟᱢ ᱟᱹᱫᱤᱵᱟᱹᱥᱤ ᱴᱷᱮᱱ ᱢᱤᱫᱴᱟᱝ ᱨᱟᱹᱥᱠᱟᱹ ᱨᱮᱱᱟᱜ ᱥᱟᱸᱫᱮᱥ ᱥᱮᱴᱮᱨ ᱟᱠᱟᱱᱟ᱾ ᱟᱨ ᱚᱱᱟ ᱨᱟᱹᱥᱠᱟᱹ ᱢᱟᱱᱟᱣ ᱵᱟᱛᱟᱣ ᱠᱟᱹᱢᱤ ᱦᱚᱨᱟ ᱮᱛᱚᱦᱚᱵ ᱟᱠᱟᱱᱟ ᱥᱮᱛᱟᱜ ᱠᱷᱚᱱᱟᱜ ᱜᱮ᱾ ᱟᱨ ᱚᱱᱟ ᱮᱱᱮᱡ ᱥᱮᱨᱮᱧ, ᱛᱩᱢᱫᱟᱜ ᱴᱟᱢᱟᱠ ᱛᱮ ᱟᱸᱫᱳᱲ ᱛᱟᱦᱮᱸ ᱠᱟᱱᱟ ᱪᱟᱹᱲᱤᱭᱟᱹ ᱠᱳᱱ᱾ ᱥᱟᱱᱟᱢ ᱟᱹᱫᱤᱵᱟᱹᱥᱤ ᱠᱚᱣᱟᱜ ᱟᱠᱚᱣᱟᱜ ᱡᱟᱦᱟᱸ ᱮᱱᱮᱡ ᱥᱮᱨᱮᱧ ᱠᱟᱱᱟ, ᱟᱠᱚᱣᱟᱜ ᱞᱮᱠᱟᱛᱮ ᱟᱠᱚᱣᱟᱜ ᱨᱟᱹᱥᱠᱟᱹ ᱠᱚ ᱥᱚᱫᱚᱨ ᱟᱠᱟᱫᱟ᱾ ᱪᱮᱫᱟᱜ ᱥᱮ ᱫᱤᱥᱚᱢ ᱨᱮᱱ ᱯᱳᱭᱞᱳ ᱟᱹᱫᱤᱵᱟᱹᱥᱤ ᱛᱤᱨᱞᱟᱹ ᱨᱟᱥᱴᱨᱚᱯᱚᱛᱤ ᱦᱩᱫᱟᱹ ᱨᱮᱭ ᱫᱩᱲᱩᱵᱼᱟ, ᱱᱚᱣᱟ ᱠᱷᱚᱱᱟᱜ ᱟᱨ ᱜᱚᱨᱚᱵᱽ ᱨᱮᱱᱟᱜ ᱪᱮᱫ ᱦᱩᱭ ᱫᱟᱲᱮᱭᱟᱜᱼᱟ ᱟᱹᱫᱤᱢ ᱠᱚᱴᱷᱮᱱ, ᱟᱹᱫᱤᱵᱟᱹᱥᱤ ᱠᱚᱴᱷᱮᱱ? ᱟᱨ ᱚᱱᱟ ᱠᱷᱟᱹᱛᱤᱨ ᱛᱮᱜᱮ ᱱᱚᱣᱟ ᱨᱟᱹᱥᱠᱟᱹ ᱨᱮᱱᱟᱜ ᱪᱤᱛᱟᱹᱨ ᱡᱟᱦᱟᱸ ᱞᱮᱠᱟ ᱪᱟᱹᱲᱤᱭᱟᱹ ᱠᱳᱱ ᱡᱷᱟᱞᱠᱟᱣ ᱠᱟᱱᱟ, ᱴᱷᱤᱠ ᱚᱱᱠᱟ ᱜᱮ ᱦᱳᱢ ᱢᱤᱱᱤᱥᱴᱟᱨ ᱚᱢᱤᱛ ᱥᱟᱦ, ᱡᱮᱯᱤ ᱱᱟᱰᱰᱟ ᱥᱟᱶᱛᱮ ᱟᱨᱦᱚᱸ ᱮᱢᱟᱱ ᱯᱚᱱᱚᱛ ᱨᱮᱱ ᱢᱚᱱᱛᱨᱤ ᱠᱚ ᱱᱟᱣᱟ ᱨᱟᱥᱴᱨᱚᱯᱚᱛᱤ ᱵᱟᱪᱷᱱᱟᱣ ᱨᱮ ᱡᱤᱛᱠᱟᱹᱨᱮᱱ ᱫᱨᱚᱯᱚᱫᱤ ᱢᱩᱨᱢᱩ ᱥᱟᱹᱜᱩᱱ ᱵᱮᱣᱨᱟ ᱦᱚᱸᱠᱚ ᱪᱟᱞ ᱟᱠᱟᱣᱫᱮᱭᱟ᱾ ᱫᱨᱚᱯᱚᱫᱤ ᱢᱩᱨᱢᱩ ᱥᱟᱱᱟᱢ ᱠᱚᱛᱮ 6,76,803 ᱜᱚᱴᱟᱝ ᱵᱷᱳᱴ ᱵᱷᱮᱞᱩᱭ ᱧᱟᱢ ᱟᱠᱟᱫᱟ᱾ ᱟᱨ ᱭᱚᱥᱣᱚᱱᱛ ᱥᱤᱱᱦᱟ 3,80,177 ᱵᱷᱳᱴ ᱵᱷᱮᱞᱩᱭ ᱧᱟᱢ ᱟᱠᱟᱫᱟ᱾ ᱫᱨᱚᱯᱚᱫᱤ ᱢᱩᱨᱢᱩᱣᱟᱜ ᱵᱷᱳᱴ ᱛᱮ ᱡᱤᱛᱠᱟᱹᱨᱮᱱ ᱛᱟᱭᱚᱢ ᱜᱮ ᱫᱤᱥᱚᱢ ᱨᱮᱱ ᱟᱹᱰᱤ ᱜᱟᱱ ᱴᱚᱴᱷᱟ ᱨᱮ ᱨᱟᱹᱥᱠᱟᱹ ᱨᱮᱱᱟᱜ ᱪᱤᱛᱟᱹᱨ ᱡᱟᱦᱟᱸ ᱫᱚ ᱢᱤᱫ ᱞᱮᱛᱟᱲ ᱡᱷᱟᱞᱠᱟᱣ ᱟᱠᱟᱱᱟ᱾ ᱟᱵᱚ ᱡᱟᱦᱟᱸ ᱱᱤᱛ ᱵᱚᱱ ᱧᱮᱞ ᱧᱟᱢ ᱮᱫᱟ, ᱩᱱᱠᱤᱱᱟᱜ ᱵᱷᱳᱴ ᱨᱮᱱᱟᱜ ᱰᱤᱯᱷᱟᱨᱮᱱᱥ ᱢᱮᱱᱟᱜ ᱟᱠᱟᱫᱟ᱾ ᱫᱨᱚᱯᱚᱫᱤ ᱢᱩᱨᱢᱩ ᱡᱟᱦᱟᱸ ᱯᱨᱮᱥᱤᱰᱮᱱᱥᱤᱭᱟᱞ ᱵᱟᱪᱷᱱᱟᱣ ᱨᱮ 6,76,803 ᱵᱷᱳᱴ ᱵᱷᱮᱞᱩᱭ ᱧᱟᱢ ᱟᱠᱟᱫᱟ, ᱟᱨ ᱭᱚᱥᱣᱚᱱᱛ ᱥᱤᱱᱦᱟᱭ ᱧᱟᱢ ᱟᱠᱟᱫ ᱛᱟᱦᱮᱸᱫ 3,80,177 ᱵᱷᱳᱴ ᱵᱷᱮᱞᱩ᱾ ᱟᱨ ᱱᱚᱜᱼᱚᱭ ᱱᱚᱣᱟ ᱵᱷᱳᱴ ᱵᱷᱮᱞᱩ ᱨᱮᱱᱟᱜ ᱦᱤᱥᱟᱹᱵ ᱨᱮ ᱟᱵᱚ ᱡᱩᱫᱤ ᱵᱚᱱ ᱪᱟᱞᱟᱜᱼᱟ ᱡᱮ ᱚᱠᱟ ᱠᱚᱨᱮ ᱛᱤᱱᱟᱹᱜ ᱮ ᱧᱟᱢ ᱠᱮᱫᱟ, ᱱᱚᱣᱟ ᱦᱤᱥᱟᱹᱵ ᱥᱮ ᱱᱚᱣᱟ ᱞᱮᱠᱷᱟ ᱡᱚᱠᱷᱟ ᱡᱩᱫᱤ ᱵᱚᱱ ᱧᱮᱞᱟ, ᱧᱮᱞᱟᱵᱚᱱ ᱡᱮ ᱯᱟᱨᱞᱟᱢᱮᱱᱴ ᱨᱮᱱᱟᱜ ᱡᱟᱦᱟᱸ ᱵᱷᱳᱴ ᱛᱟᱦᱮᱸ ᱠᱟᱱᱟ, ᱮᱢᱯᱤ ᱠᱚᱣᱟᱜ ᱡᱟᱦᱟᱸ ᱵᱷᱳᱴ ᱛᱟᱦᱮᱸ ᱠᱟᱱᱟ, ᱚᱱᱟᱨᱮ ᱫᱨᱚᱯᱚᱫᱤ ᱢᱩᱨᱢᱩᱭ ᱧᱟᱢ ᱟᱠᱟᱫ ᱛᱟᱦᱮᱸᱫ 540 ᱟᱨ ᱱᱚᱣᱟ ᱨᱮᱱᱟᱜ ᱵᱷᱳᱴ ᱵᱷᱮᱞᱩ ᱛᱟᱦᱮᱸ ᱠᱟᱱᱟ 3,78,000᱾ ᱟᱨ ᱩᱱ ᱚᱠᱛᱚ ᱭᱚᱥᱣᱚᱱᱛ ᱥᱤᱱᱦᱟ ᱵᱷᱳᱴ ᱮ ᱧᱟᱢ ᱟᱠᱟᱫ ᱛᱟᱦᱮᱸᱫ 208, ᱟᱨ ᱚᱱᱟ ᱨᱮᱱᱟᱜ ᱵᱷᱮᱞᱩ ᱛᱟᱦᱮᱸ ᱠᱟᱱᱟ 1,45,600᱾ ᱱᱚᱣᱟ ᱛᱟᱭᱚᱢ ᱦᱤᱡᱩᱜᱚᱜ ᱠᱟᱱᱟ ᱡᱟᱦᱟᱸ ᱵᱤᱫᱷᱟᱱ ᱥᱚᱵᱷᱟ ᱠᱚᱨᱮᱱᱟᱜ ᱮᱢᱮᱞᱮ ᱠᱚᱣᱟᱜ ᱵᱷᱳᱴ, ᱯᱚᱱᱚᱛ ᱠᱮ ᱯᱚᱱᱚᱛ ᱛᱤᱱᱟᱹᱜ ᱮ ᱧᱟᱢ ᱟᱠᱟᱫᱟ ᱚᱱᱟ ᱵᱚᱱ ᱧᱮᱞᱟ᱾ ᱡᱩᱫᱤ ᱟᱱᱫᱷᱨᱟ ᱯᱨᱚᱫᱮᱥ ᱨᱮ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ 173, ᱡᱟᱦᱟᱸ ᱨᱮᱱᱟᱜ ᱵᱷᱳᱴ ᱵᱷᱮᱞᱩ ᱦᱩᱭᱩᱜᱚᱜ ᱠᱟᱱᱟ 2,57,507᱾ ᱟᱨ ᱱᱚᱣᱟ ᱟᱱᱫᱷᱨᱟ ᱯᱨᱚᱫᱮᱥ ᱨᱮ ᱭᱚᱥᱣᱚᱱᱛ ᱥᱤᱱᱦᱟ ᱢᱤᱫᱴᱟᱝ ᱦᱚᱸ ᱵᱷᱳᱴ ᱵᱟᱭ ᱧᱟᱢ ᱟᱠᱟᱫᱟ᱾ ᱚᱨᱩᱱᱟᱪᱚᱞ ᱯᱨᱚᱫᱮᱥ ᱨᱮ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ 55 ᱜᱚᱴᱟᱝ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜᱚᱜ ᱠᱟᱱᱟ 440᱾ ᱭᱚᱥᱣᱚᱱᱛ ᱥᱤᱱᱦᱟᱭ ᱧᱟᱢ ᱟᱠᱟᱫᱟ ᱯᱩᱱᱭᱟ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 32᱾ ᱟᱥᱟᱢ ᱨᱮ ᱧᱟᱢ ᱟᱠᱟᱫᱟ ᱫᱨᱚᱯᱚᱫᱤ ᱢᱩᱨᱢᱩ 104 ᱜᱚᱴᱟᱝ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 12,064᱾ ᱟᱨ ᱚᱸᱰᱮ ᱡᱚᱥᱵᱚᱱᱛ ᱥᱤᱱᱦᱟᱭ ᱧᱟᱢ ᱟᱠᱟᱫᱟ 20 ᱜᱚᱴᱟᱝ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜᱚᱜ ᱠᱟᱱᱟ 2320᱾ ᱴᱷᱤᱠ ᱚᱱᱠᱟ ᱜᱮ ᱵᱤᱦᱟᱨ ᱨᱮ ᱡᱩᱫᱤ ᱵᱚᱱ ᱧᱮᱞᱟ, 133 ᱜᱚᱴᱟᱝ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 2,30,009᱾ ᱟᱨ ᱴᱷᱤᱠ ᱚᱱᱠᱟ ᱜᱮ ᱡᱩᱫᱤ ᱵᱚᱱ ᱧᱮᱞᱟ, ᱡᱚᱥᱵᱚᱱᱛ ᱥᱤᱱᱦᱟᱭ ᱧᱟᱢ ᱟᱠᱟᱫᱟ 106, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 1,83,000, 1 ᱞᱟᱠᱷ, ᱤᱠᱟᱹᱧ ᱠᱷᱚᱡᱚᱜ ᱠᱟᱱᱟ, 18,338᱾ ᱟᱨ ᱫᱨᱚᱯᱚᱫᱤ ᱢᱩᱨᱢᱩᱣᱟᱜ ᱵᱷᱳᱴ ᱵᱷᱮᱞᱩ ᱦᱩᱭᱩᱜ ᱠᱟᱱᱟ 23,009᱾ ᱪᱷᱚᱛᱛᱤᱥᱜᱚᱲ ᱨᱮ ᱡᱩᱫᱤ ᱵᱚᱱ ᱧᱮᱞᱟ, ᱫᱨᱚᱯᱚᱫᱤ ᱢᱩᱨᱢᱩᱭ ᱧᱟᱢ ᱟᱠᱟᱫᱟ 21 ᱜᱚᱴᱟᱝ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 2709᱾ ᱟᱨ ᱡᱚᱥᱵᱚᱱᱛ ᱥᱤᱱᱦᱟᱭ ᱧᱟᱢ ᱟᱠᱟᱫᱟ 69 ᱜᱚᱴᱟᱝ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 8901᱾ ᱜᱳᱣᱟ ᱨᱮᱱᱟᱜ ᱡᱩᱫᱤ ᱵᱚᱱ ᱧᱮᱞᱟ, ᱮᱸᱰᱮᱠᱷᱟᱱ ᱫᱨᱚᱯᱚᱫᱤ ᱢᱩᱨᱢᱩ ᱵᱷᱳᱴ ᱮ ᱧᱟᱢ ᱟᱠᱟᱫᱟ 28, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 560᱾ ᱟᱨ ᱡᱚᱥᱵᱚᱱᱛ ᱥᱤᱱᱦᱟ ᱡᱩᱫᱤ ᱵᱚᱱ ᱧᱮᱞᱟ, ᱩᱱᱤ 12 ᱜᱚᱴᱟᱝ ᱮ ᱧᱟᱢ ᱟᱠᱟᱫ ᱛᱟᱦᱮᱸᱫ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 240᱾ ᱤᱱᱠᱟᱹ ᱜᱮ ᱜᱩᱡᱽᱨᱟᱴ ᱨᱮ ᱡᱩᱫᱤ ᱵᱚᱱ ᱧᱮᱞᱟ, ᱜᱩᱡᱽᱨᱟᱴ ᱨᱮ ᱫᱨᱚᱯᱚᱫᱤ ᱢᱩᱨᱢᱩᱭ ᱧᱟᱢ ᱟᱠᱟᱫᱟ 121, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 17,787᱾ ᱟᱨ ᱡᱚᱥᱵᱚᱱᱛ ᱥᱤᱱᱦᱟᱭ ᱧᱟᱢ ᱟᱠᱟᱫ ᱛᱟᱦᱮᱸᱫ 57 ᱜᱚᱴᱟᱝ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 8379᱾ ᱴᱷᱤᱠ ᱚᱱᱠᱟ ᱜᱮ ᱦᱟᱨᱤᱭᱟᱱᱟ ᱨᱮᱱᱟᱜ ᱡᱩᱫᱤ ᱵᱚᱱ ᱧᱮᱞᱟ, ᱦᱟᱨᱤᱭᱟᱱᱟ ᱨᱮ ᱫᱨᱚᱯᱚᱫᱤ ᱢᱩᱨᱢᱩᱭ ᱧᱟᱢ ᱟᱠᱟᱫᱟ 59 ᱜᱚᱴᱟᱝ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 6608᱾ ᱟᱨ ᱚᱸᱰᱮ ᱡᱚᱥᱵᱚᱱᱛ ᱥᱤᱱᱦᱟᱭ ᱧᱟᱢ ᱟᱠᱟᱫᱟ 30 ᱜᱚᱴᱟᱝ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 3360᱾ ᱦᱤᱢᱟᱪᱚᱞ ᱯᱨᱚᱫᱮᱥ ᱨᱮᱱᱟᱜ ᱡᱩᱫᱤ ᱵᱚᱱ ᱧᱮᱞᱟ, 45 ᱜᱚᱴᱟᱝ ᱵᱷᱳᱴ ᱮ ᱧᱟᱢ ᱟᱠᱟᱫ ᱛᱟᱦᱮᱸᱫ ᱫᱨᱚᱯᱚᱫᱤ ᱢᱩᱨᱢᱩ, ᱡᱟᱦᱟᱸ ᱨᱮᱱᱟᱜ ᱵᱷᱳᱴ ᱵᱷᱮᱞᱩ ᱛᱟᱦᱮᱸ ᱠᱟᱱᱟ 2295᱾ ᱟᱨ 22 ᱜᱚᱴᱟᱝ ᱮ ᱧᱟᱢ ᱟᱠᱟᱫ ᱛᱟᱦᱮᱸᱫ ᱡᱚᱥᱵᱚᱱᱛ ᱥᱤᱱᱦᱟ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 1122᱾ ᱡᱷᱟᱲᱠᱷᱚᱸᱰ ᱨᱮ ᱧᱟᱢ ᱟᱠᱟᱫ ᱛᱟᱦᱮᱸᱫ 70 ᱜᱚᱴᱟᱝ, ᱫᱨᱚᱯᱚᱫᱤ ᱢᱩᱨᱢᱩᱭ ᱧᱟᱢ ᱟᱠᱟᱫᱟ 70 ᱜᱚᱴᱟᱝ, ᱟᱨ ᱚᱱᱟ ᱨᱮᱱᱟᱜ ᱵᱷᱳᱴ ᱵᱷᱮᱞᱩ ᱦᱩᱭᱩᱜ ᱠᱟᱱᱟ 12,320᱾ ᱟᱨ ᱡᱚᱥᱵᱚᱱᱛ ᱥᱤᱱᱦᱟᱭ ᱧᱟᱢ ᱟᱠᱟᱫᱟ ᱱᱚᱭ ᱜᱚᱴᱟᱝ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 1584᱾ ᱠᱚᱨᱱᱟᱴᱚᱠ ᱨᱮᱱᱟᱜ ᱡᱩᱫᱤ ᱵᱚᱱ ᱧᱮᱞᱟ, ᱵᱷᱳᱴ ᱮ ᱧᱟᱢ ᱟᱠᱟᱫ ᱛᱟᱦᱮᱸᱫ ᱫᱨᱚᱯᱚᱫᱤ ᱢᱩᱨᱢᱩ 150 ᱜᱚᱴᱟᱝ, ᱟᱨ ᱚᱱᱟ ᱨᱮᱱᱟᱜ ᱵᱷᱳᱴ ᱵᱷᱮᱞᱩ ᱦᱩᱭᱩᱜ ᱠᱟᱱᱟ 19,650᱾ ᱴᱷᱤᱠ ᱤᱱᱠᱟᱹ ᱜᱮ ᱡᱚᱥᱵᱚᱱᱛ ᱥᱤᱱᱦᱟᱣᱟᱜ ᱡᱩᱫᱤ ᱵᱚᱱ ᱧᱮᱞᱟ, 70 ᱜᱚᱴᱟᱝ ᱵᱷᱳᱴ ᱮ ᱧᱟᱢ ᱟᱠᱟᱫ ᱛᱟᱦᱮᱸᱫ, ᱚᱱᱟ ᱨᱮᱱᱟᱜ ᱵᱷᱳᱴ ᱵᱷᱮᱞᱩ ᱦᱩᱭᱩᱜ ᱠᱟᱱᱟ 9170᱾ ᱠᱮᱨᱚᱞ ᱨᱮ ᱢᱤᱫᱴᱟᱝ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 152᱾ ᱢᱮᱱᱠᱷᱟᱱ ᱡᱚᱥᱵᱚᱱᱛ ᱥᱤᱱᱦᱟ ᱚᱸᱰᱮᱭ ᱧᱟᱢ ᱟᱠᱟᱫᱟ 100 39 ᱜᱚᱴᱟᱝ ᱵᱷᱳᱴ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 21,128᱾ ᱢᱚᱫᱽᱫᱷᱚ ᱯᱨᱚᱫᱮᱥ ᱨᱮ 146 ᱜᱚᱴᱟᱝ ᱮ ᱧᱟᱢ ᱟᱠᱟᱫ ᱛᱟᱦᱮᱸᱫ ᱫᱨᱚᱯᱚᱫᱤ ᱢᱩᱨᱢᱩ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 19,126᱾ ᱟᱨ 79 ᱜᱚᱴᱟᱝ ᱮ ᱧᱟᱢ ᱠᱟᱫᱟ ᱡᱚᱥᱵᱚᱱᱛ ᱥᱤᱱᱦᱟ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 10,349᱾ ᱢᱚᱦᱟᱨᱟᱥᱴᱨᱚ ᱨᱮ 181 ᱜᱚᱴᱟᱝ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ, ᱟᱨ ᱚᱸᱰᱮᱱᱟᱜ ᱵᱷᱳᱴ ᱵᱷᱮᱞᱩ ᱦᱩᱭᱩᱜ ᱠᱟᱱᱟ 31,675᱾ ᱟᱨ ᱡᱚᱥᱵᱚᱱᱛ ᱥᱤᱱᱦᱟ ᱚᱸᱰᱮ ᱧᱟᱢ ᱟᱠᱟᱫᱟᱭ 98 ᱜᱚᱴᱟᱝ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 17,150᱾ ᱢᱮᱜᱷᱟᱞᱚᱭ ᱨᱮ ᱧᱟᱢ ᱟᱠᱟᱫᱟᱭ 47 ᱜᱚᱴᱟᱝ ᱵᱷᱳᱴ ᱫᱨᱚᱯᱚᱫᱤ ᱢᱩᱨᱢᱩᱭ ᱧᱟᱢ ᱟᱠᱟᱫᱟ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 799᱾ ᱟᱨ ᱡᱚᱥᱵᱚᱱᱛ ᱥᱤᱱᱦᱟᱭ ᱧᱟᱢ ᱟᱠᱟᱫᱟ ᱟᱴ ᱜᱚᱴᱟᱝ, ᱡᱟᱦᱟᱸ ᱨᱮᱱᱟᱜ ᱵᱷᱳᱴ ᱵᱷᱮᱞᱩ 136᱾ ᱢᱚᱱᱤᱯᱩᱨ ᱨᱮ 54 ᱜᱚᱴᱟᱝ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ, ᱟᱨ ᱚᱸᱰᱮᱱᱟᱜ ᱵᱷᱳᱴ ᱵᱷᱮᱞᱩ ᱦᱩᱭᱩᱜ ᱠᱟᱱᱟ 972᱾ ᱟᱨ ᱪᱷᱚᱭ ᱜᱚᱴᱟᱝ, ᱛᱩᱨᱩᱭ ᱜᱚᱴᱟᱝ ᱮ ᱧᱟᱢ ᱟᱠᱟᱫᱟ ᱡᱚᱥᱵᱚᱱᱛ ᱥᱤᱱᱦᱟ, ᱚᱱᱟ ᱨᱮᱱᱟᱜ ᱵᱷᱳᱴ ᱵᱷᱮᱞᱩ 108᱾ ᱢᱤᱡᱳᱨᱟᱢ ᱨᱮ 29 ᱜᱚᱴᱟᱝ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ, ᱵᱷᱳᱴ ᱵᱷᱮᱞᱩ 232 ᱚᱸᱰᱮᱱᱟᱜ᱾ 11 ᱜᱚᱴᱟᱝ ᱮ ᱧᱟᱢ ᱟᱠᱟᱫᱟ ᱡᱚᱥᱵᱚᱱᱛ ᱥᱤᱱᱦᱟ, ᱚᱱᱟ ᱵᱷᱳᱴ ᱵᱷᱮᱞᱩ ᱦᱩᱭᱩᱜ ᱠᱟᱱ ᱛᱟᱭᱟ 88᱾ ᱱᱟᱜᱟᱞᱮᱱᱰ ᱨᱮ 59 ᱜᱚᱴᱟᱝ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ, ᱚᱸᱰᱮᱱᱟᱜ ᱵᱷᱳᱴ ᱵᱷᱮᱞᱩ ᱦᱩᱭᱩᱜ ᱠᱟᱱ ᱛᱟᱭᱟ 531᱾ ᱟᱨ ᱱᱚᱰᱮ ᱢᱤᱫᱴᱟᱝ ᱦᱚᱸ ᱵᱷᱳᱴ ᱵᱟᱭ ᱧᱟᱢ ᱟᱠᱟᱫᱟ ᱡᱚᱥᱵᱚᱱᱛ ᱥᱤᱱᱦᱟ᱾ ᱩᱲᱤᱥᱥᱟ ᱨᱮ 137 ᱜᱚᱴᱟᱝ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱᱟ 20,413᱾ ᱟᱨ ᱱᱚᱭ ᱜᱚᱴᱟᱝ ᱮ ᱧᱟᱢ ᱟᱠᱟᱫᱟ ᱡᱚᱥᱵᱚᱱᱛ ᱥᱤᱱᱦᱟ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜ ᱠᱟᱱ ᱛᱟᱭᱟ 1341᱾ ᱯᱟᱧᱡᱟᱵᱽ ᱨᱮ ᱟᱴ ᱜᱚᱴᱟᱝ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ, ᱟᱨ ᱚᱸᱰᱮᱱᱟᱜ ᱵᱷᱳᱴ ᱵᱷᱮᱞᱩ ᱦᱩᱭᱩᱜ ᱠᱟᱱ ᱛᱟᱭᱟ 928᱾ ᱟᱨ 101 ᱜᱚᱴᱟᱝ ᱮ ᱧᱟᱢ ᱟᱠᱟᱫᱟ ᱡᱚᱥᱵᱚᱱᱛ ᱥᱤᱱᱦᱟ, ᱟᱨ ᱩᱱᱤᱭᱟᱜ ᱵᱷᱳᱴ ᱵᱷᱮᱞᱩ ᱦᱩᱭᱩᱜ ᱠᱟᱱ ᱛᱟᱭᱟ 11,716᱾ ᱨᱟᱡᱚᱥᱛᱷᱟᱱ ᱨᱮ 75 ᱜᱚᱴᱟᱝ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ, ᱟᱨ ᱚᱸᱰᱮᱱᱟᱜ ᱵᱷᱳᱴ ᱵᱷᱮᱞᱩ ᱦᱩᱭᱩᱜ ᱠᱟᱱ ᱛᱟᱭᱟ 9675᱾ ᱟᱨ 123 ᱜᱚᱴᱟᱝ ᱮ ᱧᱟᱢ ᱟᱠᱟᱫ ᱛᱟᱦᱮᱸᱫ ᱡᱚᱥᱵᱚᱱᱛ ᱥᱤᱱᱦᱟ, ᱟᱨ ᱩᱱᱤᱭᱟᱜ ᱵᱷᱳᱴ ᱵᱷᱮᱞᱩ ᱛᱤᱸᱜᱩ ᱟᱠᱟᱱ ᱛᱟᱭ ᱛᱟᱦᱮᱸᱫ ᱚᱸᱰᱮᱱᱟᱜ 15,867᱾ ᱥᱤᱠᱠᱤᱢ ᱨᱮ 32 ᱜᱚᱴᱟᱝ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ, ᱟᱨ ᱚᱸᱰᱮᱱᱟᱜ ᱵᱷᱳᱴ ᱵᱷᱮᱞᱩ ᱦᱩᱭᱩᱜ ᱠᱟᱱ ᱛᱟᱭᱟ 224᱾ ᱛᱟᱢᱤᱞᱱᱟᱰᱩ ᱨᱮ 75 ᱜᱚᱴᱟᱝ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ, ᱟᱨ ᱩᱱᱤᱭᱟᱜ ᱚᱸᱰᱮᱱᱟᱜ ᱵᱷᱳᱴ ᱵᱷᱮᱞᱩ ᱦᱩᱭᱩᱜ ᱠᱟᱱ ᱛᱟᱭᱟ 13,200᱾ ᱟᱨ ᱚᱸᱰᱮ 158 ᱜᱚᱴᱟᱝ ᱵᱷᱳᱴ ᱮ ᱧᱟᱢ ᱟᱠᱟᱫᱟ ᱡᱚᱥᱵᱚᱱᱛ ᱥᱤᱱᱦᱟ, ᱟᱨ ᱚᱸᱰᱮᱱᱟᱜ ᱵᱷᱳᱴ ᱵᱷᱮᱞᱩ ᱦᱩᱭᱩᱜ ᱠᱟᱱ ᱛᱟᱭᱟ 27,808᱾ ᱛᱮᱞᱮᱝᱜᱟᱱᱟ ᱨᱮ ᱯᱮᱭᱟ ᱵᱷᱳᱴ ᱮ ᱧᱟᱢ ᱟᱠᱟᱫᱟ ᱫᱨᱚᱯᱚᱫᱤ ᱢᱩᱨᱢᱩ, ᱟᱨ ᱚᱱᱟ ᱯᱮᱭᱟ ᱵᱷᱳᱴ ᱨᱮᱱᱟᱜ ᱵᱷᱳᱴ ᱵᱷᱮᱞᱩ ᱦᱩᱭᱩᱜᱚᱜ ᱠᱟᱱᱟ 396᱾ ᱥᱟᱶ ᱥᱟᱶᱛᱮ ᱡᱚᱥᱵᱚᱱᱛ ᱥᱤᱱᱦᱟ ᱚᱸᱰᱮ ᱧᱟᱢ ᱠᱟᱫᱟ 113 ᱜᱚᱴᱟᱝ, ᱟᱨ ᱚᱱᱟ 113 ᱜᱚᱴᱟᱝ ᱨᱮᱱᱟᱜ ᱵᱷᱳᱴ ᱵᱷᱮᱞᱩ ᱦᱩᱭᱩᱜᱚᱜ ᱠᱟᱱ ᱛᱟᱭᱟ 14,916᱾ ᱛᱨᱤᱯᱩᱨᱟ ᱨᱮ ᱵᱷᱳᱴ ᱮ ᱧᱟᱢ ᱠᱟᱫᱟ 41 ᱜᱚᱴᱟᱝ ᱫᱨᱚᱯᱚᱫᱤ ᱢᱩᱨᱢᱩ, ᱟᱨ ᱚᱱᱟ ᱨᱮᱱᱟᱜ ᱵᱷᱳᱴ ᱵᱷᱮᱞᱩ ᱦᱩᱭᱩᱜᱚᱜ ᱠᱟᱱ ᱛᱟᱭᱟ 1066᱾ ᱟᱨ 18 ᱜᱚᱴᱟᱝ ᱚᱸᱰᱮ ᱵᱷᱳᱴ ᱮ ᱧᱟᱢ ᱠᱟᱫᱟ ᱡᱚᱥᱣᱚᱱᱛ ᱥᱤᱱᱦᱟ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜᱚᱜ ᱠᱟᱱᱟ 468᱾ ᱩᱛᱛᱚᱨᱟᱠᱷᱚᱸᱰ ᱨᱮ 51 ᱜᱚᱴᱟᱝ ᱵᱷᱳᱴ ᱮ ᱧᱟᱢ ᱠᱟᱫᱟ ᱫᱨᱚᱯᱚᱫᱤ ᱢᱩᱨᱢᱩ, ᱟᱨ ᱚᱱᱟ ᱨᱮᱱᱟᱜ ᱵᱷᱳᱴ ᱵᱷᱮᱞᱩ ᱦᱩᱭᱩᱜ ᱠᱟᱱᱟ 3264᱾ ᱟᱨ 15 ᱜᱚᱴᱟᱝ ᱵᱷᱳᱴ ᱮ ᱧᱟᱢ ᱠᱟᱫᱟ ᱡᱚᱥᱣᱚᱱᱛ ᱥᱤᱱᱦᱟ, ᱟᱨ ᱚᱱᱟ 15 ᱜᱚᱴᱟᱝ ᱨᱮᱱᱟᱜ ᱵᱷᱳᱴ ᱵᱷᱮᱞᱩ ᱦᱩᱭᱩᱜᱚᱜ ᱠᱟᱱᱟ 960᱾ ᱩᱛᱛᱚᱨ ᱯᱨᱚᱫᱮᱥ ᱨᱮ 287 ᱜᱚᱴᱟᱝ ᱵᱷᱳᱴ ᱮ ᱧᱟᱢ ᱠᱟᱫᱟ ᱫᱨᱚᱯᱚᱫᱤ ᱢᱩᱨᱢᱩ, ᱟᱨ ᱩᱱᱤᱭᱟᱜ ᱚᱸᱰᱮᱱᱟᱜ ᱵᱷᱳᱴ ᱵᱷᱮᱞᱩ ᱦᱩᱭᱩᱜᱚᱜ ᱠᱟᱱ ᱛᱟᱭᱟ 59696᱾ ᱟᱨ ᱚᱸᱰᱮ 111 ᱜᱚᱴᱟᱝ ᱮ ᱧᱟᱢ ᱠᱟᱛᱮ ᱡᱚᱥᱣᱚᱱᱛ ᱥᱤᱱᱦᱟ, ᱟᱨ ᱩᱱᱤᱭᱟᱜ ᱵᱷᱳᱴ ᱵᱷᱮᱞᱩ ᱚᱸᱰᱮᱱᱟᱜ ᱛᱟᱦᱮᱸ ᱠᱟᱱ ᱛᱟᱭᱟ 23088᱾ ᱯᱚᱥᱪᱤᱢ ᱵᱟᱝᱜᱟᱞ ᱨᱮ ᱡᱩᱫᱤ ᱵᱚᱱ ᱧᱮᱞᱟ, 71 ᱜᱚᱴᱟᱝ ᱵᱷᱳᱴ ᱮ ᱧᱟᱢ ᱠᱟᱫᱟ ᱫᱨᱚᱯᱚᱫᱤ ᱢᱩᱨᱢᱩ, ᱟᱨ ᱚᱱᱟ 71 ᱜᱚᱴᱟᱝ ᱵᱷᱳᱴ ᱨᱮᱱᱟᱜ ᱵᱷᱳᱴ ᱵᱷᱮᱞᱩ ᱦᱩᱭᱩᱜᱚᱜ ᱠᱟᱱ ᱛᱟᱭᱟ 10721 ᱜᱚᱴᱟᱝ, 10721᱾ ᱟᱨ 216 ᱜᱚᱴᱟᱝ ᱮ ᱧᱟᱢ ᱠᱟᱫᱟ ᱡᱚᱥᱣᱚᱱᱛ ᱥᱤᱱᱦᱟ, ᱟᱨ ᱩᱱᱤᱭᱟᱜ ᱵᱷᱳᱴ ᱵᱷᱮᱞᱩ ᱦᱩᱭᱩᱜᱚᱜ ᱠᱟᱱ ᱛᱟᱭᱟ 32616᱾ ᱫᱤᱞᱞᱤ ᱨᱮ ᱟᱴ ᱜᱚᱴᱟᱝ ᱵᱷᱳᱴ ᱮ ᱧᱟᱢ ᱠᱟᱫᱟ ᱫᱨᱚᱯᱚᱫᱤ ᱢᱩᱨᱢᱩ, ᱟᱨ ᱚᱱᱟ ᱨᱮᱱᱟᱜ ᱵᱷᱳᱴ ᱵᱷᱮᱞᱩ ᱦᱩᱭᱩᱜᱚᱜ ᱠᱟᱱᱟ 464᱾ ᱟᱨ 56 ᱜᱚᱴᱟᱝ ᱮ ᱧᱟᱢ ᱠᱟᱫᱟ ᱡᱚᱥᱣᱚᱱᱛ ᱥᱤᱱᱦᱟ, ᱚᱱᱟ ᱨᱮᱱᱟᱜ ᱵᱷᱳᱴ ᱵᱷᱮᱞᱩ ᱦᱩᱭᱩᱜᱚᱜ ᱠᱟᱱᱟ 3248᱾ ᱟᱨ ᱯᱚᱱᱰᱩᱪᱮᱨᱤ ᱨᱮ ᱧᱟᱢ ᱠᱟᱫᱟᱭ 20 ᱜᱚᱴᱟᱝ, ᱢᱮᱱᱫᱚ 20ᱴᱤ ᱵᱷᱳᱴ, ᱡᱟᱦᱟᱸ ᱨᱮᱱᱟᱜ ᱵᱷᱳᱴ ᱵᱷᱮᱞᱩ ᱦᱩᱭᱩᱜᱚᱜ ᱠᱟᱱᱟ 320᱾ ᱟᱨ ᱱᱚᱴᱤ ᱵᱷᱳᱴ ᱮ ᱧᱟᱢ ᱠᱟᱫᱟ ᱡᱚᱥᱣᱚᱱᱛ ᱥᱤᱱᱦᱟ, ᱟᱨ ᱩᱱᱤᱭᱟᱜ ᱵᱷᱳᱴ ᱵᱷᱮᱞᱩ ᱚᱸᱰᱮᱱᱟᱜ 144᱾ ᱡᱚᱛᱚ ᱠᱚᱛᱮ ᱡᱩᱫᱤ ᱧᱮᱞ ᱦᱩᱭᱩᱜᱼᱟ, ᱴᱳᱴᱟᱞ 6,76,803 ᱜᱚᱴᱟᱝ ᱵᱷᱳᱴ ᱮ ᱧᱟᱢ ᱠᱟᱫᱟ᱾ 6,76,803 ᱵᱷᱳᱴ ᱵᱷᱮᱞᱩᱭ ᱧᱟᱢ ᱠᱟᱫᱟ ᱫᱨᱚᱯᱚᱫᱤ ᱢᱩᱨᱢᱩ᱾ ᱟᱨ ᱡᱚᱥᱣᱚᱱᱛ ᱥᱤᱱᱦᱟᱭ ᱧᱟᱢ ᱠᱟᱫᱟ, ᱩᱱᱤᱭᱟᱜ ᱵᱷᱳᱴ ᱵᱷᱮᱞᱩ ᱡᱟᱦᱟᱸ ᱠᱟᱱ ᱛᱟᱭᱟ 3,80,177᱾ ᱢᱮᱱᱫᱚ ᱴᱳᱴᱟᱞ ᱫᱨᱚᱯᱚᱫᱤ ᱢᱩᱨᱢᱩ ᱵᱷᱳᱴ ᱮ ᱧᱟᱢ ᱠᱟᱫᱟ 2824, ᱟᱨ ᱱᱚᱣᱟ ᱴᱳᱴᱟᱞ ᱵᱷᱳᱴ ᱡᱟᱦᱟᱸᱭ ᱧᱟᱢ ᱠᱟᱫᱟ, ᱚᱱᱟ ᱨᱮᱱᱟᱜ ᱵᱷᱳᱴ ᱵᱷᱮᱞᱩ ᱦᱩᱭᱩᱜᱚᱜ ᱠᱟᱱᱟ 6,76,803᱾ ᱟᱨ ᱡᱚᱥᱣᱚᱱᱛ ᱥᱤᱱᱦᱟ ᱴᱳᱴᱟᱞ ᱵᱷᱳᱴ ᱮ ᱧᱟᱢ ᱟᱠᱟᱫ ᱛᱟᱦᱮᱸᱫ 1877᱾ ᱟᱨ ᱱᱚᱣᱟ 1877 ᱵᱷᱳᱴ ᱨᱮᱱᱟᱜ ᱵᱷᱳᱴ ᱵᱷᱮᱞᱩ ᱛᱟᱦᱮᱸ ᱠᱟᱱ ᱛᱟᱭᱟ 3,80,177᱾ ᱟᱨ ᱢᱳᱴ ᱡᱩᱫᱤ ᱱᱚᱣᱟ ᱨᱮᱱᱟᱜ ᱦᱤᱸᱥ ᱵᱚᱱ ᱩᱰᱩᱠᱟ, ᱯᱟᱨᱥᱮᱱᱴᱮᱡᱽ ᱵᱚᱱ ᱩᱰᱩᱠᱟ, ᱮᱸᱰᱮᱠᱷᱟᱱ ᱱᱤᱛ ᱦᱟᱹᱵᱤᱡ ᱛᱮ ᱥᱮ ᱴᱳᱴᱟᱞ ᱯᱟᱨᱥᱮᱱᱴᱮᱡᱽ ᱡᱟᱦᱟᱸ ᱩᱰᱩᱠ ᱟᱠᱟᱱᱟ, ᱫᱨᱚᱯᱚᱫᱤ ᱢᱩᱨᱢᱩ ᱴᱳᱴᱟᱞ ᱯᱟᱨᱥᱮᱱᱴᱮᱡᱽ ᱮ ᱧᱟᱢ ᱠᱟᱫᱟ 64.03%, ᱢᱮᱱᱫᱚ 64.3 ᱦᱤᱸᱥ ᱮ ᱧᱟᱢ ᱟᱠᱟᱫᱟ ᱫᱨᱚᱯᱚᱫᱤ ᱢᱩᱨᱢᱩ᱾ ᱟᱨ 35.97%, ᱢᱮᱱᱫᱚ ᱩᱱᱟᱹᱜ ᱜᱟᱱ ᱵᱷᱳᱴ ᱮ ᱧᱟᱢ ᱟᱠᱟᱫᱟ ᱡᱚᱥᱣᱚᱱᱛ ᱥᱤᱱᱦᱟ᱾ ᱮᱱᱛᱮ ᱠᱷᱟᱱ ᱵᱟᱰᱟᱭ ᱧᱟᱢᱚᱜᱚᱜ ᱠᱟᱱ ᱜᱮᱭᱟ ᱡᱮ ᱨᱟᱥᱴᱨᱚᱯᱚᱛᱤ ᱵᱟᱪᱷᱱᱟᱣ ᱨᱮ ᱟᱹᱰᱤ ᱞᱟᱦᱟ ᱨᱮᱭ ᱛᱟᱦᱮᱸ ᱟᱠᱟᱱᱟ, ᱞᱟᱦᱟ ᱠᱷᱚᱱ ᱜᱮ ᱫᱨᱚᱯᱚᱫᱤ ᱢᱩᱨᱢᱩ, ᱟᱨ ᱡᱤᱛᱠᱟᱹᱨ ᱡᱮ ᱩᱱᱤᱭᱟᱜ ᱛᱮᱭ ᱛᱟᱦᱮᱸ ᱠᱟᱱ ᱛᱟᱭᱟ, ᱱᱚᱣᱟ ᱫᱚ ᱠᱷᱟᱹᱞᱤ ᱚᱠᱛᱚ ᱨᱮᱱᱟᱜ ᱛᱟᱺᱜᱤ ᱛᱟᱦᱮᱸ ᱠᱟᱱᱟ, ᱜᱚᱴᱟ ᱠᱚᱨᱟ ᱜᱮ ᱛᱟᱦᱮᱸ ᱠᱟᱱᱟ ᱡᱮ ᱱᱩᱭ ᱡᱤᱛᱠᱟᱹᱨᱚᱜ ᱠᱟᱱ ᱜᱮᱭᱟ, ᱡᱤᱛᱟᱹᱜ ᱠᱟᱱ ᱜᱮᱭᱟᱭ᱾ ᱢᱮᱱᱠᱷᱟᱱ ᱟᱭᱢᱟ ᱠᱤᱪᱷᱩ ᱠᱩᱠᱞᱤ ᱡᱩᱫᱤᱭᱳ ᱨᱟᱠᱟᱵ ᱟᱠᱟᱱᱟ, ᱟᱭᱢᱟ ᱠᱤᱪᱷᱩ ᱠᱩᱠᱞᱤ ᱨᱟᱠᱟᱵ ᱛᱩᱞᱩᱡ ᱦᱚᱸ ᱱᱚᱰᱮ ᱡᱮ ᱢᱤᱫᱴᱟᱝ ᱨᱟᱹᱥᱠᱟᱹ ᱥᱚᱫᱚᱨ ᱟᱠᱟᱱᱟ ᱥᱟᱱᱟᱢ ᱦᱚᱲᱟᱜ, ᱚᱱᱟ ᱵᱷᱳᱴ ᱨᱮ ᱡᱤᱛᱠᱟᱹᱨ ᱛᱟᱭᱚᱢ, ᱱᱚᱣᱟ ᱵᱷᱳᱴ ᱨᱮ ᱡᱤᱛᱠᱟᱹᱨ ᱛᱟᱭᱚᱢ ᱢᱟᱹᱱᱢᱤ ᱠᱚᱣᱟᱜ ᱡᱟᱦᱟᱸ ᱨᱟᱹᱥᱠᱟᱹ ᱛᱩᱢᱫᱟᱜ ᱴᱟᱢᱟᱠ ᱛᱟᱞᱟ ᱛᱮᱠᱚ ᱩᱫᱩᱜ ᱥᱚᱫᱚᱨ ᱟᱠᱟᱫᱟ, ᱮᱱᱮᱡ ᱥᱮᱨᱮᱧ ᱛᱟᱞᱟ ᱛᱮᱠᱚ ᱩᱫᱩᱜ ᱥᱚᱫᱚᱨ ᱟᱠᱟᱫᱟ, ᱱᱚᱣᱟ ᱦᱚᱸ ᱢᱟᱹᱱᱢᱤ ᱠᱚᱣᱟᱜ ᱥᱟᱯᱳᱨᱴ ᱡᱟᱦᱟᱸᱭ ᱧᱟᱢ ᱟᱠᱟᱫᱟ, ᱱᱚᱣᱟ ᱫᱚ ᱠᱷᱟᱹᱞᱤ ᱫᱨᱚᱯᱚᱫᱤ ᱢᱩᱨᱢᱩ ᱫᱚ ᱵᱟᱝ, ᱛᱟᱢᱟᱢ ᱟᱹᱫᱤᱵᱟᱹᱥᱤ ᱜᱟᱛᱟᱠ ᱨᱮᱱ ᱦᱚᱲ ᱫᱨᱚᱯᱚᱫᱤ ᱢᱩᱨᱢᱩ ᱠᱚ ᱥᱟᱯᱳᱨᱴ ᱟᱠᱟᱫᱮᱭᱟ᱾ ᱥᱟᱶ ᱥᱟᱶᱛᱮ ᱱᱚᱣᱟ ᱥᱟᱯᱳᱨᱴ ᱫᱚ NDA ᱴᱷᱮᱱ ᱫᱚ ᱜᱚᱴᱟ ᱟᱹᱫᱤᱵᱟᱹᱥᱤᱭᱟᱜ ᱥᱟᱯᱳᱨᱴ ᱠᱚ ᱧᱟᱢ ᱟᱠᱟᱫ ᱞᱮᱠᱟᱜᱮ ᱩᱱᱠᱩ ᱴᱷᱮᱱ ᱫᱚᱠᱚ ᱥᱟᱵ ᱫᱚᱦᱚ ᱟᱠᱟᱫᱟ᱾ ᱡᱩᱫᱤᱭᱳ ᱱᱚᱣᱟ ᱢᱤᱫᱴᱟᱝ ᱨᱟᱡᱽᱱᱳᱭᱛᱤᱠ ᱪᱟᱹᱞ ᱠᱟᱱᱟ ᱢᱮᱱᱛᱮ ᱜᱟᱹᱠᱷᱩᱲᱟᱱ ᱠᱚᱣᱟᱜ ᱢᱮᱱ, ᱚᱱᱟ ᱫᱚ ᱛᱟᱭᱚᱢ ᱫᱟᱨᱟᱢ ᱫᱤᱱ ᱜᱮ ᱢᱮᱱᱟᱭ ᱡᱮ ᱱᱚᱣᱟ ᱦᱩᱫᱟᱹ ᱨᱮᱱᱟᱜ ᱵᱮᱣᱦᱟᱨ ᱛᱤᱱᱟᱹᱜ ᱱᱟᱯᱟᱭ ᱥᱟᱺᱦᱤᱡ ᱮ ᱠᱚᱨᱟᱣ ᱫᱟᱲᱮᱭᱟᱫᱟ ᱥᱮ ᱵᱟᱭ ᱠᱚᱨᱟᱣ ᱫᱟᱲᱮᱭᱟᱫᱟ ᱢᱟᱱᱚᱛᱤᱭᱟᱹ ᱫᱨᱚᱯᱚᱫᱤ ᱢᱩᱨᱢᱩ, ᱚᱱᱟ ᱫᱚ ᱚᱠᱛᱚ ᱜᱮᱭ ᱞᱟᱹᱭᱟᱭ᱾ ᱢᱮᱱᱠᱷᱟᱱ ᱛᱤᱦᱤᱧ ᱢᱤᱫᱴᱟᱝ ᱴᱷᱟᱶ ᱨᱮ ᱡᱟᱦᱟᱸ ᱨᱮ ᱥᱮᱴᱮᱨ ᱟᱠᱟᱱᱟᱭ, ᱥᱚᱨᱮᱥ ᱩᱛᱟᱹᱨ ᱴᱷᱟᱶ ᱨᱮ, ᱫᱤᱥᱚᱢ ᱨᱮᱱ ᱯᱳᱭᱞᱳ ᱱᱟᱜᱚᱨᱤᱠ ᱞᱮᱠᱟᱛᱮ ᱡᱟᱦᱟᱸ ᱨᱮ ᱞᱮᱠᱷᱟᱜ ᱠᱟᱱᱟᱭ, ᱫᱤᱥᱚᱢ ᱨᱮᱱ ᱯᱳᱭᱞᱳ ᱱᱟᱜᱚᱨᱤᱠ ᱡᱟᱦᱟᱸ ᱨᱮ ᱢᱤᱫᱴᱟᱝ ᱟᱹᱫᱤᱵᱟᱹᱥᱤ ᱥᱟᱱᱛᱟᱲ ᱠᱟᱱᱟᱭ, ᱱᱚᱣᱟ ᱫᱚ ᱥᱟᱱᱟᱢ ᱟᱹᱫᱤᱵᱟᱹᱥᱤ ᱠᱚᱴᱷᱮᱱ, ᱥᱟᱱᱟᱢ ᱥᱟᱱᱛᱟᱲ ᱠᱚᱴᱷᱮᱱ ᱟᱹᱰᱤ ᱜᱚᱨᱚᱵᱽ ᱨᱮᱱᱟᱜ ᱢᱤᱫᱴᱟᱝ ᱪᱤᱛᱟᱹᱨ ᱠᱟᱱᱟ, ᱫᱤᱱ ᱠᱟᱱᱟ᱾ ᱪᱮᱫᱟᱜ ᱥᱮ ᱟᱹᱫᱤᱵᱟᱹᱥᱤ ᱠᱚ ᱛᱤᱦᱤᱧ ᱚᱱᱟ ᱴᱷᱟᱶ ᱨᱮ ᱥᱮᱴᱮᱨᱚᱜ ᱨᱮᱱᱟᱜ ᱫᱟᱣ ᱠᱚ ᱧᱟᱢ ᱟᱠᱟᱫᱟ, ᱚᱱᱟ ᱴᱷᱟᱶ ᱨᱮ ᱫᱩᱲᱩᱵ ᱨᱮᱱᱟᱜ, ᱚᱱᱟ ᱢᱟᱹᱱ ᱢᱟᱹᱪᱤ ᱨᱮ ᱫᱩᱲᱩᱵ ᱨᱮᱱᱟᱜ ᱫᱟᱣ ᱠᱚ ᱧᱟᱢ ᱟᱠᱟᱫᱟ᱾ ᱱᱚᱣᱟ ᱠᱷᱚᱱ ᱟᱨ ᱜᱚᱨᱚᱵᱽ ᱨᱮᱱᱟᱜ ᱪᱮᱫ ᱦᱩᱭ ᱫᱟᱲᱮᱭᱟᱜᱼᱟ? ᱟᱨ ᱚᱱᱟ ᱜᱚᱨᱚᱵᱽ ᱨᱮᱱᱟᱜ ᱪᱤᱛᱟᱹᱨ ᱜᱮ ᱛᱤᱦᱤᱧ ᱡᱷᱟᱞᱠᱟᱜ ᱠᱟᱱᱟ ᱪᱟᱹᱲᱤᱭᱟᱹ ᱠᱳᱬ᱾